ᱜᱩᱰ ᱢᱚᱨᱱᱤᱝ ᱫᱳᱥᱛᱳ, ᱟᱥᱚᱜ ᱠᱟᱹᱱᱟᱹᱧ ᱛᱮᱦᱮᱧᱟᱜ ᱫᱤᱱ ᱡᱚᱛᱚ ᱦᱚᱲᱟᱜ ᱞᱟᱭᱤᱯᱷ ᱨᱮ ᱢᱤᱫᱴᱮᱱ ᱟᱹᱰᱤ ᱵᱮᱦᱛᱟᱨ ᱫᱤᱱ ᱠᱟᱱᱟ᱾ ᱠᱟᱨᱚᱱ ᱛᱮᱦᱮᱧ ᱡᱟᱦᱟᱸ ᱫᱤᱱ ᱠᱟᱱᱟ, ᱟᱹᱰᱤ ᱢᱤᱫᱴᱮᱱ ᱵᱮᱦᱛᱟᱨ ᱫᱤᱱ ᱠᱟᱱᱟ᱾ ᱠᱟᱨᱚᱱ ᱱᱤᱭᱟᱹ ᱵᱟᱠᱷᱨᱟ ᱛᱮᱜᱮ ᱵᱮᱦᱛᱟᱨ ᱫᱤᱱᱤᱧ ᱢᱮᱛᱟᱜ ᱠᱟᱱᱟ ᱡᱮ ᱟᱵᱚ ᱵᱚᱱ ᱵᱟᱲᱟᱭ ᱜᱮᱭᱟ, ᱜᱟᱯᱟ 15 ᱟᱜᱚᱥᱴ ᱟᱵᱚ ᱢᱤᱫᱴᱮᱱ ᱫᱤᱥᱟᱹ ᱫᱚᱦᱚᱭ ᱞᱮᱠᱟᱱ ᱫᱤᱱ ᱠᱟᱱᱟ᱾ ᱥᱳ ᱯᱷᱨᱮᱱᱰ, ᱟᱵᱚ ᱡᱮᱥᱮ 15 ᱟᱜᱚᱥᱴ ᱡᱮᱵᱷᱟᱵᱮ ᱟᱵᱚᱣᱟᱜ ᱥᱚᱨᱚᱱᱤᱭᱚ ᱫᱤᱱ ᱠᱟᱱᱟ ᱥᱮ ᱫᱤᱥᱟᱹ ᱫᱚᱦᱚ ᱞᱮᱠᱟᱱ ᱫᱤᱱ ᱵᱚᱱ ᱢᱟᱱᱟᱣ ᱟᱹᱜᱩ ᱠᱟᱫᱟ, ᱥᱮᱢ ᱴᱩ ᱥᱮᱢ ᱯᱷᱨᱮᱱᱰ, ᱛᱮᱦᱮᱧ ᱦᱚᱸ ᱟᱵᱚᱣᱟᱜ ᱡᱟᱦᱟᱸ ᱫᱤᱱ ᱠᱟᱱᱟ, ᱛᱮᱦᱮᱧ ᱦᱚᱸ ᱢᱤᱫᱴᱮᱱ ᱟᱹᱰᱤ ᱢᱤᱫᱴᱮᱱ ᱫᱤᱥᱟᱹ ᱫᱚᱦᱚᱭ ᱞᱮᱠᱟᱱ ᱫᱤᱱ ᱜᱮ ᱠᱟᱱᱟ, ᱡᱟᱦᱟᱸ ᱫᱚ ᱟᱵᱚ ᱜᱟᱯᱟ ᱥᱟᱫᱷᱤᱱᱚᱛᱟ ᱫᱤᱵᱚᱥᱮ ᱟᱹᱜᱩ ᱠᱟᱜ ᱵᱚᱱᱟ, ᱚᱨᱛᱷᱟᱛ ᱡᱟᱦᱟᱸ ᱫᱚ ᱟᱵᱚ ᱜᱟᱯᱟ ᱢᱤᱫᱴᱮᱱ ᱥᱟᱫᱷᱤᱱ ᱟᱹᱜᱩ ᱠᱟᱜ ᱵᱚᱱᱟ ᱟᱵᱚ ᱵᱷᱟᱨᱚᱛᱵᱟᱥᱤ᱾ ᱥᱳ ᱯᱷᱨᱮᱱᱰ, ᱛᱮᱦᱮᱧᱟᱜ ᱫᱤᱱ ᱦᱚᱸ ᱜᱟᱯᱟ ᱞᱮᱠᱟᱜᱮ ᱟᱹᱰᱤ ᱥᱚᱨᱚᱱᱤᱭᱚ ᱫᱤᱱ ᱠᱟᱱᱟ, ᱡᱟᱦᱟᱸ ᱫᱤᱱ ᱫᱚ ᱛᱮᱦᱮᱧ ᱮᱢᱚᱱ ᱢᱤᱫᱴᱮᱱ ᱫᱤᱱ ᱠᱟᱱᱟ, ᱡᱟᱦᱟᱸ ᱫᱤᱱ ᱫᱚ ᱛᱮᱦᱮᱧ ᱜᱟᱯᱟ ᱵᱷᱟᱨᱚᱛᱵᱟᱥᱤ ᱞᱟᱹᱜᱤᱫ ᱛᱮ ᱢᱤᱫᱴᱮᱱ ᱥᱟᱫᱷᱤᱱ ᱨᱮᱱᱟᱜ ᱢᱤᱫᱴᱮᱱ ᱰᱤᱥᱤᱥᱚᱱ ᱮ ᱦᱟᱛᱟᱣ ᱞᱮᱫᱟ᱾ ᱥᱳ ᱯᱷᱨᱮᱱᱰ, ᱛᱮᱦᱮᱧᱟᱜ ᱫᱤᱱ ᱦᱚᱸ ᱜᱟᱯᱟ ᱞᱮᱠᱟᱜᱮ ᱵᱟᱵᱚᱱ ᱦᱤᱲᱤᱧᱟ᱾ ᱥᱳ ᱯᱷᱨᱮᱱᱰ, ᱚᱱᱟ ᱤᱭᱟᱹᱛᱮ ᱛᱮᱦᱮᱧ ᱢᱤᱫᱴᱮᱱ ᱢᱤᱥᱚᱱ ᱤᱧ ᱥᱴᱟᱨᱴᱤᱝ ᱠᱟᱫᱟ, ᱡᱟᱦᱟᱸ ᱫᱚ ᱦᱩᱭᱩᱜ ᱠᱟᱱᱟ ᱟᱵᱚ ᱫᱤᱥᱚᱢ ᱟᱡᱟᱫᱤ ᱨᱮᱱᱟᱜ ᱯᱟᱹᱦᱤᱞ ᱫᱤᱱ ᱨᱮ ᱤᱧᱟᱹᱜ ᱯᱟᱹᱦᱤᱞ ᱰᱮ, ᱡᱟᱦᱟᱸ ᱫᱚ 21 ᱫᱤᱱ ᱠᱚᱱᱴᱤᱱᱤᱭᱩ ᱪᱟᱞᱟᱜᱼᱟ᱾ ᱥᱳ ᱯᱷᱨᱮᱱᱰ, ᱟᱢᱮᱢ ᱯᱷᱚᱞᱳ ᱫᱟᱲᱮᱭᱟᱹᱧᱟᱹ ᱥᱮ ᱟᱯᱮ ᱡᱚᱛᱚ ᱦᱚᱲ ᱯᱮ ᱯᱷᱚᱞᱳ ᱫᱟᱲᱮᱭᱟᱹᱧᱟᱹ ᱡᱮ ᱱᱤᱭᱟᱹ 21 ᱫᱤᱱ ᱨᱮ ᱪᱮᱫ ᱠᱚ ᱵᱷᱤᱰᱤᱭᱳ ᱵᱮᱱᱟᱜᱼᱟ᱾ ᱥᱳ ᱯᱷᱨᱮᱱᱰ, ᱱᱤᱭᱟᱹ 21 ᱫᱤᱱ ᱨᱮ ᱡᱟᱦᱟᱸ ᱵᱷᱤᱰᱤᱭᱳ ᱵᱮᱱᱟᱜᱼᱟ, ᱢᱤᱫᱴᱮᱱ ᱯᱩᱨᱟᱹ ᱚᱵᱷᱭᱟᱥ ᱩᱯᱚᱨ ᱨᱮ᱾ ᱠᱟᱨᱚᱱ ᱫᱚ ᱦᱩᱭᱩᱜ ᱠᱟᱱᱟ, ᱟᱵᱚ ᱡᱚᱛᱚ ᱦᱚᱲ ᱵᱚᱱ ᱵᱟᱲᱟᱭ ᱜᱮᱭᱟ, ᱥᱟᱭᱮᱱᱴᱤᱥᱴ ᱟᱜ ᱢᱮᱱ ᱠᱟᱱᱟ ᱡᱮ ᱢᱤᱫᱴᱮᱱ ᱦᱚᱲ ᱡᱟᱦᱟᱸᱭ ᱠᱟᱱ ᱜᱮ, ᱟᱵᱚ ᱫᱚ ᱚᱵᱷᱭᱟᱥ ᱨᱮᱱ ᱫᱟᱥ ᱠᱟᱱᱟ ᱵᱚᱱ᱾ ᱦᱮᱸ ᱯᱷᱨᱮᱱᱰ, ᱟᱵᱚ ᱚᱵᱷᱭᱟᱥ ᱨᱮᱱ ᱫᱟᱥ ᱠᱟᱱᱟ ᱵᱚᱱ, ᱡᱮᱦᱮᱛᱩ ᱚᱱᱟᱛᱮ ᱥᱟᱭᱮᱱᱴᱤᱥᱴ ᱠᱚ ᱢᱮᱱ ᱠᱟᱫᱟ ᱡᱮ ᱢᱤᱫᱴᱮᱱ ᱦᱚᱲᱟᱜ ᱚᱵᱷᱭᱟᱥ ᱪᱮᱧᱡᱚᱜᱼᱟ ᱠᱚᱱᱴᱤᱱᱤᱭᱩ, ᱠᱳᱱᱳ ᱡᱤᱱᱤᱥ ᱡᱚᱠᱷᱚᱱ ᱠᱚᱱᱴᱤᱱᱤᱭᱩ 21 ᱫᱤᱱᱮ ᱠᱚᱨᱟᱣᱟ, ᱚᱱᱟ 21 ᱫᱤᱱ ᱨᱮᱜᱮ ᱟᱭᱟᱜ ᱯᱩᱨᱟᱹ ᱞᱟᱭᱤᱯᱷ ᱨᱮᱱᱟᱜ ᱢᱤᱫᱴᱮᱱ ᱚᱵᱷᱭᱟᱥ ᱪᱮᱧᱡᱽ ᱩᱛᱟᱹᱨᱚᱜᱼᱟ᱾ ᱥᱳ ᱯᱷᱨᱮᱱᱰ, ᱚᱱᱟ ᱞᱮᱠᱟᱛᱮ ᱤᱧ ᱫᱤᱥᱚᱢ ᱥᱟᱫᱷᱤᱱ ᱨᱮᱱᱟᱜ ᱯᱟᱹᱦᱤᱞ ᱫᱤᱱ ᱨᱮ ᱤᱧᱟᱹᱜ ᱯᱟᱹᱦᱤᱞ ᱵᱷᱤᱰᱤᱭᱳ ᱵᱮᱱᱟᱣ ᱫᱟ, ᱡᱟᱦᱟᱸ ᱫᱚ ᱤᱧᱟᱹᱜ ᱚᱵᱷᱭᱟᱥ ᱩᱯᱚᱨ ᱨᱮ᱾ ᱚᱨᱛᱷᱟᱛ ᱤᱧ ᱠᱷᱚᱡᱚᱜ ᱠᱟᱱᱟ ᱡᱮ ᱤᱧᱟᱹᱜ ᱚᱵᱷᱭᱟᱥ ᱡᱟᱛᱮ ᱪᱮᱧᱡᱚᱜ, ᱮᱢᱚᱱ ᱢᱤᱫᱴᱮᱱ ᱜᱩᱰ ᱚᱵᱷᱭᱟᱥ ᱦᱤᱡᱩᱜ ᱡᱟᱛᱮ ᱞᱟᱭᱤᱯᱷ ᱨᱮ ᱤᱧᱟᱹᱜ ᱜᱨᱳᱛᱷ ᱦᱤᱡᱩᱜ᱾ ᱥᱳ ᱯᱷᱨᱮᱱᱰ, ᱟᱢ ᱦᱚᱸ ᱡᱩᱫᱤᱢ ᱟᱥᱟᱜ ᱠᱟᱱᱟ, ᱛᱟᱦᱚᱞᱮ ᱟᱢ ᱦᱚᱸ ᱫᱮᱞᱟ ᱤᱧ ᱥᱚᱸᱜᱮ ᱛᱮ ᱟᱢᱟᱜ ᱚᱵᱷᱭᱟᱥ ᱪᱮᱧᱡᱽ ᱨᱮᱱᱟᱜ ᱢᱤᱫᱴᱮᱱ ᱴᱟᱨᱜᱮᱴ ᱦᱟᱛᱟᱣ ᱢᱮ, ᱯᱩᱨᱟᱹ 21 ᱫᱤᱱ ᱨᱮᱱᱟᱜ ᱢᱤᱫᱴᱮᱱ ᱴᱟᱨᱜᱮᱴ ᱦᱟᱛᱟᱣ ᱢᱮ, ᱛᱟᱠᱤ ᱟᱢᱟᱜ ᱞᱟᱭᱤᱯᱷ ᱨᱮᱦᱚᱸ ᱢᱤᱫᱴᱮᱱ ᱪᱮᱧᱡᱤᱝ ᱮᱢ ᱟᱹᱜᱩ ᱫᱟᱲᱮᱭᱟᱜ᱾ ᱱᱚᱣᱟ ᱡᱟᱦᱟᱸ ᱵᱷᱤᱰᱤᱭᱳ ᱠᱟᱱᱟ, ᱱᱤᱭᱟᱹ ᱵᱷᱤᱰᱤᱭᱳ ᱮᱵᱷᱨᱤ ᱰᱮ ᱥᱮᱛᱟᱜ ᱨᱮᱯᱮ ᱧᱟᱢᱟ, ᱡᱟᱦᱟᱸ ᱫᱚ ᱟᱨᱞᱤ ᱢᱚᱨᱱᱤᱝ ᱥᱮᱛᱟᱜ 5 ᱵᱟᱡᱮ ᱠᱷᱚᱡ 7 ᱵᱟᱡᱮ ᱵᱤᱪ ᱨᱮᱜᱮ ᱨᱤᱞᱤᱡᱚᱜᱼᱟ᱾ ᱛᱚᱵᱮ ᱱᱤᱭᱟᱹ ᱫᱚ ᱵᱟᱝ ᱠᱟᱱᱟ ᱡᱮ ᱱᱤᱭᱟᱹ ᱵᱷᱤᱰᱤᱭᱳ ᱞᱟᱦᱟᱨᱮ, ᱞᱟᱦᱟ ᱦᱤᱞᱳᱜ ᱨᱮ ᱵᱮᱱᱟᱣ ᱠᱟᱛᱮᱧ ᱫᱚᱦᱚ ᱠᱟᱜᱼᱟ, ᱛᱟ ᱫᱚ ᱵᱟᱝ ᱯᱷᱨᱮᱱᱰ, ᱠᱟᱨᱚᱱ ᱱᱤᱭᱟᱹ ᱢᱤᱫᱴᱮᱱ ᱦᱮᱵᱤᱴ ᱩᱯᱚᱨ ᱨᱮ ᱵᱮᱱᱟᱜ ᱠᱟᱱᱟ᱾ ᱚᱨᱛᱷᱟᱛ 5 ᱛᱷᱮᱠᱮ 7 ᱵᱟᱡᱮ ᱵᱤᱪ ᱨᱮᱜᱮ ᱱᱤᱭᱟᱹ ᱵᱷᱤᱰᱤᱭᱳ ᱨᱤᱞᱤᱡᱚᱜ ᱨᱮᱱᱟᱜ ᱦᱩᱭᱩᱜ ᱫᱚᱨᱠᱟᱨ ᱠᱟᱱᱟ᱾ ᱚᱱᱠᱟᱜᱮ ᱦᱟᱨ ᱰᱮ ᱞᱟᱦᱟ ᱠᱷᱚᱡ ᱵᱮᱱᱟᱣ ᱠᱟᱛᱮ, ᱢᱮᱠᱤᱝ ᱠᱟᱛᱮ, ᱨᱮᱰᱤ ᱠᱟᱛᱮ ᱫᱚ ᱵᱟᱝ ᱯᱷᱨᱮᱱᱰ, ᱱᱤᱭᱟᱹ ᱵᱷᱤᱰᱤᱭᱳ ᱟᱨᱞᱤ ᱢᱚᱨᱱᱤᱝ ᱨᱮ ᱵᱮᱱᱟᱣ ᱠᱟᱛᱮ ᱱᱤᱭᱟᱹ ᱵᱷᱤᱰᱤᱭᱳ 5 ᱛᱷᱮᱠᱮ 7 ᱵᱟᱡᱮ ᱢᱚᱫᱽᱫᱷᱮ ᱨᱮᱜᱮ ᱨᱤᱞᱤᱡᱟ ᱯᱷᱨᱮᱱᱰ᱾ ᱥᱳ ᱯᱷᱨᱮᱱᱰ, ᱟᱢ ᱦᱚᱸ ᱫᱮᱞᱟ ᱥᱚᱸᱜᱮ ᱛᱮ ᱛᱟᱦᱮᱱ ᱢᱮ, ᱟᱢ ᱦᱚᱸ ᱫᱮᱞᱟ ᱠᱳᱥᱤᱥ ᱢᱮ᱾ ᱟᱢᱟᱜ ᱚᱵᱵᱷᱟᱥ ᱦᱚᱸ ᱪᱮᱧᱡᱚᱜ ᱫᱚᱨᱠᱟᱨ ᱠᱟᱱᱟ᱾ ᱟᱢ ᱦᱚᱸ ᱡᱩᱫᱤ ᱵᱮᱰ ᱚᱵᱵᱷᱟᱥ ᱨᱮ ᱢᱮᱱᱟᱜ ᱟᱠᱟᱫ ᱢᱮᱭᱟ, ᱥᱮ ᱟᱢ ᱦᱚᱸ ᱡᱩᱫᱤ ᱥᱟᱠᱥᱮᱥ ᱨᱮᱱᱟᱜ ᱡᱟᱨᱱᱤ ᱨᱮ ᱢᱮᱱᱟᱜ ᱟᱠᱟᱫ ᱢᱮᱭᱟ, ᱛᱚ ᱟᱢ ᱫᱮᱞᱟ ᱯᱷᱨᱮᱱᱰ, ᱤᱧ ᱥᱟᱶᱛᱮ ᱛᱮ ᱟᱢᱟᱜ ᱞᱟᱭᱤᱯᱷ ᱦᱚᱸ ᱪᱮᱧᱡᱽ ᱛᱟᱢ, ᱟᱢᱟᱜ ᱞᱟᱭᱤᱯᱷ ᱨᱮᱱᱟᱜ ᱚᱵᱵᱷᱟᱥ ᱪᱮᱧᱡᱽ ᱛᱟᱢ᱾ ᱟᱢᱟᱜ ᱞᱟᱭᱤᱯᱷ ᱨᱮᱱᱟᱜ ᱚᱵᱵᱷᱟᱥ ᱮᱢ ᱪᱮᱧᱡᱽ ᱞᱮᱠᱷᱟᱱ ᱧᱮᱞᱟᱢ ᱚᱴᱳᱢᱮᱴᱤᱠ ᱠᱤᱱᱛᱩ ᱫᱷᱤᱨᱮ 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 ᱡᱚᱛᱚ ᱠᱤᱪᱷᱩ ᱚᱵᱵᱷᱟᱥ ᱪᱮᱧᱡᱚᱜ ᱠᱟᱱᱟ, ᱚᱨᱛᱷᱟᱛ ᱡᱚᱛᱚ ᱠᱤᱪᱷᱩ ᱟᱢᱮᱢ ᱦᱟᱥᱤᱞ ᱫᱟᱲᱮᱭᱟᱜ ᱠᱟᱱᱟ᱾ ᱟᱨᱞᱤ ᱢᱚᱨᱱᱤᱝ ᱨᱮ ᱵᱷᱤᱰᱤᱭᱳ ᱵᱮᱱᱟᱣ ᱨᱮᱱᱟᱜ ᱥᱮ ᱟᱨᱞᱤ ᱢᱚᱨᱱᱤᱝ ᱨᱮ ᱵᱮᱨᱮᱫ ᱨᱮᱱᱟᱜ ᱢᱚᱠᱥᱚᱫ ᱫᱚ ᱱᱤᱭᱟᱹ ᱠᱟᱱᱟ ᱯᱷᱨᱮᱱᱰ, ᱡᱮ ᱟᱨᱞᱤ ᱢᱚᱨᱱᱤᱝ ᱨᱮᱱᱟᱜ ᱡᱮ ᱥᱤᱪᱩᱭᱮᱥᱚᱱ ᱠᱟᱱᱟ ᱥᱮ ᱟᱨᱞᱤ ᱢᱚᱨᱱᱤᱝ ᱨᱮᱱᱟᱜ ᱡᱮ ᱱᱟᱡᱟᱨᱟ ᱠᱟᱱᱟ, ᱚᱱᱟ ᱱᱟᱡᱟᱨᱟ ᱨᱮᱱᱟᱜ ᱢᱟᱡᱟ ᱦᱟᱛᱟᱣ ᱯᱷᱨᱮᱱᱰ᱾ ᱦᱮᱸ ᱯᱷᱨᱮᱱᱰ, ᱠᱟᱨᱚᱱ ᱟᱵᱚ ᱡᱚᱛᱚ ᱦᱚᱲ ᱵᱚᱱ ᱵᱟᱲᱟᱭ ᱜᱮᱭᱟ, ᱦᱚᱭᱛᱳ ᱠᱳᱱᱳ ᱱᱟ ᱠᱳᱱᱳ ᱫᱤᱱ ᱟᱨᱞᱤ ᱢᱚᱨᱱᱤᱝ ᱵᱚᱱ ᱵᱮᱨᱮᱫ ᱵᱟᱲᱟ ᱟᱠᱟᱱ ᱜᱮᱭᱟ᱾ ᱚᱱᱟ ᱮᱠᱫᱚᱢ ᱥᱩᱵᱚ ᱥᱮ ᱥᱩᱵᱚ ᱯᱷᱟᱥᱴ ᱢᱚᱨᱱᱤᱝ ᱨᱮ ᱵᱮᱨᱮᱫ ᱠᱟᱛᱮ ᱡᱮ ᱱᱟᱡᱟᱨᱟ ᱧᱟᱢᱚᱜᱼᱟ, ᱡᱮ ᱯᱷᱤᱞᱤᱝᱥ ᱦᱤᱡᱩᱜᱼᱟ, ᱡᱚᱛᱚ ᱦᱚᱲ ᱵᱚᱱ ᱵᱟᱲᱟᱭ ᱜᱮᱭᱟ ᱯᱷᱨᱮᱱᱰ ᱪᱮᱫ ᱞᱮᱠᱟ ᱯᱷᱤᱞᱤᱝᱥ ᱠᱟᱱᱟ᱾ ᱵᱟᱴ ᱟᱵᱚ ᱡᱚᱛᱚ ᱦᱚᱲ ᱵᱚᱱ ᱵᱟᱲᱟᱭ ᱜᱮ ᱨᱮᱦᱚᱸ ᱮᱠᱫᱚᱢ ᱵᱮᱦᱛᱟᱨ ᱥᱮ ᱵᱮᱦᱛᱟᱨ ᱯᱷᱤᱞᱤᱝᱥ ᱠᱟᱱᱟ, ᱡᱮ ᱵᱷᱟᱵᱮ ᱟᱹᱭᱠᱟᱹᱜᱼᱟ ᱦᱚᱸ ᱵᱚᱱ ᱧᱮᱞᱮᱫ ᱠᱟᱱ ᱜᱮᱭᱟ, ᱮᱢᱚᱱ ᱠᱤᱪᱷᱩ ᱱᱟᱡᱟᱨᱟ ᱢᱮᱱᱟᱜ ᱠᱟᱫᱟ᱾ ᱥᱳ ᱯᱷᱨᱮᱱᱰ, ᱱᱤᱭᱟᱹ ᱫᱚ ᱮᱠᱢᱟᱛᱨᱚ ᱥᱮᱛᱟᱜ ᱴᱟᱭᱤᱢ ᱜᱮ ᱧᱟᱢᱚᱜᱼᱟ᱾ ᱟᱢ ᱪᱟᱦᱮᱢ ᱠᱷᱚᱡᱽ ᱞᱮᱱᱠᱷᱟᱱ ᱦᱚᱸ ᱮᱴᱟᱜ ᱠᱳᱱᱳ ᱴᱟᱭᱤᱢ ᱵᱟᱢ ᱧᱟᱢ ᱫᱟᱲᱮᱭᱟᱜᱼᱟ ᱯᱷᱨᱮᱱᱰ᱾ ᱥᱳ ᱯᱷᱨᱮᱱᱰ, ᱤᱧᱟᱹᱜ ᱴᱟᱨᱜᱮᱴ ᱛᱟᱦᱮᱱ ᱠᱟᱱᱟ ᱟᱢ ᱦᱚᱸ ᱥᱮᱛᱟᱜ ᱥᱮ ᱥᱮᱛᱟᱜ ᱵᱮᱨᱮᱫ ᱠᱟᱛᱮ ᱱᱤᱭᱟᱹ ᱟᱨᱞᱤ ᱢᱚᱨᱱᱤᱝ ᱨᱮᱱᱟᱜ ᱢᱟᱡᱟ ᱦᱟᱛᱟᱣ ᱪᱮᱥᱴᱟᱭ ᱢᱮ᱾ ᱱᱤᱭᱟᱹ ᱢᱟᱡᱟ ᱜᱮ ᱥᱮ ᱱᱤᱭᱟᱹ ᱱᱟᱡᱟᱨᱟ ᱜᱮ ᱟᱢᱟᱜ ᱢᱤᱫᱴᱮᱱ ᱰᱤᱥᱤᱥᱚᱱ ᱮ ᱟᱹᱜᱩᱭᱟ ᱥᱮ ᱢᱤᱫᱴᱮᱱ ᱪᱤᱱᱛᱟᱹ ᱵᱷᱟᱵᱽᱱᱟᱭ ᱟᱹᱜᱩᱭᱟ, ᱡᱮᱴᱟ ᱥᱮ ᱢᱤᱫᱴᱮᱱ ᱡᱤᱱᱤᱥ ᱵᱩᱡᱷᱟᱹᱜ ᱠᱟᱱᱟ ᱡᱮᱴᱟ ᱡᱮ ᱡᱩᱫᱤ ᱥᱚᱢᱚᱭ ᱛᱟᱵ ᱞᱮᱱᱠᱷᱟᱡ ᱛᱟᱦᱚᱞᱮ ᱟᱢ ᱠᱤᱱᱛᱩ ᱞᱟᱭᱤᱯᱷ ᱨᱮ ᱠᱤᱱᱛᱩ ᱚᱱᱟ ᱥᱚᱢᱚᱭ ᱵᱟᱢ ᱨᱤᱠᱚᱵᱷᱟᱨ ᱫᱟᱲᱮᱭᱟᱜᱼᱟ᱾ ᱥᱳ ᱯᱷᱨᱮᱱᱰ, ᱟᱢ ᱠᱳᱥᱤᱥ ᱢᱮ ᱚᱱᱟ ᱴᱟᱭᱤᱢ ᱤᱱᱡᱚᱭ ᱨᱮᱱᱟᱜ, ᱮᱵᱚᱝ ᱚᱱᱟ ᱴᱟᱭᱤᱢ ᱤᱱᱡᱚᱭ ᱠᱟᱛᱮ ᱟᱢ ᱠᱤᱱᱛᱩ ᱟᱨᱞᱤ ᱢᱚᱨᱱᱤᱝ ᱨᱮᱱᱟᱜ ᱢᱟᱡᱟ ᱦᱟᱛᱟᱣ ᱢᱮ᱾ ᱟᱨ ᱚᱱᱟ ᱨᱮᱱᱟᱜ ᱯᱷᱤᱞᱤᱝᱥ, ᱡᱮ ᱯᱷᱤᱞᱤᱝᱥ ᱠᱟᱱᱟ, ᱚᱱᱟ ᱯᱷᱤᱞᱤᱝᱥ ᱠᱤᱱᱛᱩ ᱟᱢ ᱡᱤᱱᱫᱮᱜᱤ ᱨᱮ ᱵᱟᱢ ᱦᱤᱲᱤᱧ ᱫᱟᱲᱮᱭᱟᱜᱼᱟ, ᱡᱤᱱᱫᱮᱜᱤ ᱨᱮ ᱠᱟᱹᱵᱷᱤ ᱵᱟᱢ ᱦᱤᱲᱤᱧ ᱫᱟᱲᱮᱭᱟᱜᱼᱟ, ᱥᱮ ᱠᱟᱹᱵᱷᱤ ᱡᱟᱦᱟᱸ ᱠᱷᱚᱡ ᱦᱚᱸ ᱵᱟᱢ ᱧᱟᱢ ᱫᱟᱲᱮᱭᱟᱜᱼᱟ ᱯᱷᱨᱮᱱᱰ᱾ ᱡᱮ ᱡᱤᱱᱤᱥᱴᱟ ᱟᱢ ᱟᱨᱞᱤ ᱢᱚᱨᱱᱤᱝ ᱮᱢ ᱧᱟᱢᱟ ᱯᱷᱨᱮᱱᱰ᱾ ᱱᱚᱣᱟ ᱡᱤᱱᱤᱥ ᱠᱳᱱᱳ ᱴᱟᱠᱟ ᱯᱚᱭᱥᱟ ᱠᱤᱨᱤᱧ ᱠᱟᱛᱮ ᱵᱟᱝ ᱧᱟᱢᱚᱜᱼᱟ ᱯᱷᱨᱮᱱᱰ᱾ ᱞᱟᱹᱴᱩ ᱞᱟᱹᱴᱩ ᱦᱚᱲ, ᱥᱟᱠᱥᱮᱥᱯᱷᱩᱞ ᱦᱚᱲ ᱱᱤᱭᱟᱹ ᱟᱨᱞᱤ ᱢᱚᱨᱱᱤᱝ ᱯᱷᱤᱞᱤᱝᱥ ᱦᱟᱛᱟᱣ ᱨᱮᱱᱟᱜ ᱦᱟᱨ ᱫᱤᱱ ᱳᱭᱮᱴ ᱨᱮᱠᱚ ᱛᱟᱦᱮᱱ ᱠᱟᱱᱟ ᱯᱷᱨᱮᱱᱰ᱾ ᱥᱳ ᱯᱷᱨᱮᱱᱰ, ᱟᱢ ᱦᱚᱸ ᱪᱮᱫᱟᱜ ᱮᱢ ᱛᱟᱭᱱᱚᱢ ᱠᱟᱱᱟ? ᱟᱢ ᱦᱚᱸ ᱟᱨᱞᱤ ᱢᱚᱨᱱᱤᱝ ᱨᱮᱱᱟᱜ ᱢᱟᱡᱟ ᱦᱟᱛᱟᱣ ᱢᱮ ᱯᱷᱨᱮᱱᱰ᱾ ᱥᱳ ᱯᱷᱨᱮᱱᱰ, ᱡᱚᱛᱚ ᱦᱚᱲ ᱵᱚᱱ ᱵᱟᱲᱟᱭ ᱜᱮᱭᱟ, ᱤᱧ ᱥᱚᱯᱚᱱ ᱥᱚᱨᱮᱱ, ᱥᱟᱱᱛᱟᱲ ᱢᱳᱴᱤᱵᱷᱮᱥᱚᱱᱟᱞ ᱥᱯᱤᱠᱟᱨ ᱥᱟᱶᱛᱮ ᱚᱱᱞᱟᱭᱤᱱ ᱴᱨᱮᱱᱟᱨ᱾ ᱡᱩᱫᱤ ᱟᱯᱮ ᱤᱧ ᱥᱟᱛᱮ ᱜᱨᱳᱛᱷ ᱯᱮ ᱢᱮᱱᱮᱫ ᱠᱟᱱ ᱠᱷᱟᱡ, ᱤᱧᱟᱹᱜ ᱞᱟᱭᱤᱯᱷ ᱥᱚᱸᱜᱮ ᱟᱯᱮ ᱦᱚᱸ ᱡᱚᱲᱟᱜ ᱯᱮ ᱢᱮᱱᱮᱫ ᱠᱟᱱ ᱠᱷᱟᱡ, ᱛᱚ ᱯᱷᱨᱮᱱᱰ, ᱫᱮᱞᱟ ᱤᱧ ᱯᱷᱚᱞᱳᱧ ᱯᱮ᱾ ᱟᱨ ᱯᱷᱨᱮᱱᱰ, ᱤᱧᱟᱹᱜ ᱡᱟᱦᱟᱸ ᱦᱳᱣᱟᱴᱥᱮᱯ ᱜᱨᱩᱯ ᱠᱟᱱᱟ, ᱦᱳᱣᱟᱴᱥᱮᱯ ᱜᱨᱩᱯ ᱨᱮ ᱡᱚᱭᱮᱱ ᱯᱮ, ᱡᱟᱦᱟᱸ ᱞᱤᱝᱠ ᱤᱧ ᱮᱢ ᱠᱟᱫᱟ, ᱚᱱᱟ ᱞᱤᱝᱠ ᱛᱷᱨᱩ ᱛᱮ ᱡᱚᱭᱮᱱ ᱫᱟᱲᱮᱭᱟᱜ ᱯᱮ᱾ ᱟᱨ ᱤᱧᱟᱹᱜ ᱡᱟᱦᱟᱸ ᱯᱷᱮᱥᱵᱩᱠ ᱯᱮᱡᱽ ᱠᱟᱱᱟ, ᱚᱱᱟ ᱯᱮᱡᱽ ᱨᱮᱦᱚᱸ ᱟᱯᱮ ᱯᱮ ᱡᱚᱭᱮᱱᱟ, ᱛᱟᱠᱤ ᱛᱟᱠᱤ ᱟᱯᱮ ᱠᱚᱱᱴᱤᱱᱤᱭᱩ ᱱᱚᱝᱠᱟᱱ ᱵᱷᱤᱰᱤᱭᱳ ᱧᱮᱞ ᱫᱟᱲᱮᱭᱟᱜ ᱯᱮ, ᱥᱮ ᱟᱨᱚ ᱟᱭᱢᱟ ᱠᱤᱪᱷᱩ ᱡᱤᱱᱤᱥ, ᱞᱟᱭᱤᱯᱷ ᱪᱮᱧᱡᱤᱝ ᱨᱮᱱᱟᱜ ᱡᱤᱱᱤᱥ ᱟᱵᱚ ᱥᱟᱱᱛᱟᱞᱤ ᱵᱷᱟᱥᱟ ᱛᱮ, ᱥᱟᱱᱛᱟᱞᱤ ᱢᱳᱴᱤᱵᱷ ᱛᱮ ᱤᱧ ᱟᱯᱮ ᱴᱷᱮᱱ ᱤᱧ ᱯᱳᱸᱣᱪᱷᱟᱣ ᱫᱟᱲᱮᱭᱟᱜᱼᱟ᱾ ᱥᱳ ᱯᱷᱨᱮᱱᱰ, ᱟᱯᱮ ᱴᱟᱨᱜᱮᱴ ᱛᱟᱦᱮᱱ ᱢᱟ ᱡᱮ ᱢᱤᱫᱴᱮᱱ ᱟᱞᱮ ᱠᱟᱥᱴ ᱨᱮᱱ ᱦᱚᱲ ᱥᱮ ᱟᱞᱮ ᱡᱟᱹᱛᱤ ᱨᱮᱱ ᱦᱚᱲ ᱢᱤᱫᱴᱮᱱ ᱥᱟᱱᱛᱟᱞᱤ ᱢᱳᱴᱤᱵᱷᱮᱥᱚᱱ ᱩᱯᱚᱨᱮ ᱠᱟᱹᱢᱤᱭᱮᱫᱟ, ᱡᱟᱦᱟᱸ ᱫᱚ ᱩᱱᱤ ᱡᱩᱫᱤᱧ ᱯᱷᱚᱞᱳ ᱞᱟᱭ ᱠᱷᱟᱡ ᱦᱚᱭᱛᱳ ᱤᱧᱟᱹᱜ ᱞᱟᱭᱤᱯᱷ ᱪᱮᱧᱡᱽ ᱫᱟᱲᱮᱭᱟᱜᱼᱟ, ᱥᱮ ᱚᱱᱟ ᱥᱚᱸᱜᱮ ᱥᱚᱸᱜᱮ ᱛᱮ ᱟᱨᱦᱚᱸ ᱟᱭᱢᱟ ᱦᱚᱲᱟᱜ ᱞᱟᱭᱤᱯᱷ ᱪᱮᱧᱡᱽ ᱫᱟᱲᱮᱭᱟᱜᱼᱟ ᱯᱷᱨᱮᱱᱰ᱾ ᱥᱳ ᱯᱷᱨᱮᱱᱰ, ᱟᱥᱟᱜ ᱠᱟᱹᱱᱟᱹᱧ ᱱᱚᱣᱟ ᱡᱮ ᱵᱷᱤᱰᱤᱭᱳ ᱥᱤᱨᱤᱡᱽ ᱤᱧ ᱵᱮᱱᱟᱣ ᱮᱫᱟ 21 ᱫᱤᱱ ᱨᱮᱱᱟᱜ, ᱱᱤᱭᱟᱹ 21 ᱫᱤᱱ ᱨᱮ ᱟᱭᱢᱟ ᱦᱚᱲᱟᱜ ᱞᱟᱭᱤᱯᱷ ᱪᱮᱧᱡᱤᱝ ᱦᱤᱡᱩᱜᱼᱟ᱾ ᱥᱳ ᱯᱷᱨᱮᱱᱰ, ᱟᱥᱟᱜ ᱠᱟᱹᱱᱟᱹᱧ ᱟᱭᱢᱟ ᱦᱚᱲ ᱯᱮ ᱯᱷᱚᱞᱳᱧᱟ, ᱟᱨ ᱤᱧ ᱠᱳᱥᱤᱥᱟ ᱡᱮ ᱟᱯᱮᱭᱟᱜ ᱞᱟᱭᱤᱯᱷ ᱨᱮ ᱠᱤᱪᱷᱩ ᱱᱟ ᱠᱤᱪᱷᱩ ᱪᱮᱧᱡᱤᱝ ᱦᱤᱡᱩᱜ, ᱵᱚᱫᱞᱟᱣ ᱦᱤᱡᱩᱜ, ᱟᱨ ᱚᱱᱟ ᱥᱚᱸᱜᱮ ᱥᱚᱸᱜᱮ ᱛᱮ ᱟᱯᱮᱭᱟᱜ ᱞᱟᱭᱤᱯᱷ ᱨᱮᱦᱚᱸ ᱜᱨᱳᱛᱷ ᱦᱤᱡᱩᱜ ᱯᱷᱨᱮᱱᱰ᱾